ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ, ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱵᱷᱤᱰᱤᱭᱳ ᱨᱮᱱᱟᱜ ᱴᱟᱭᱴᱮᱞ ᱫᱚ ᱦᱩᱭᱩᱜ ᱠᱟᱱᱟ ᱦᱟᱹᱠᱩ ᱥᱟᱵ competition. Song competition, dance competition, drama competition ᱯᱮ ᱟᱸᱡᱚᱢ ᱠᱟᱜᱼᱟ, ᱢᱮᱱᱠᱷᱟᱱ ᱛᱤᱥ ᱨᱮᱦᱚᱸ ᱯᱟᱞᱮ ᱵᱟᱯᱮ ᱟᱸᱡᱚᱢ ᱠᱟᱜᱼᱟ ᱦᱟᱹᱠᱩ ᱥᱟᱵ ᱠᱚᱢᱯᱤᱴᱤᱥᱚᱱ ᱫᱚ᱾ ᱛᱮᱦᱮᱧ ᱚᱱᱟ ᱦᱟᱹᱠᱩ ᱥᱟᱵ ᱠᱚᱢᱯᱤᱴᱤᱥᱚᱱ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱤᱧ ᱥᱮᱴᱮᱨ ᱟᱠᱟᱱᱟ᱾ ᱡᱟᱦᱟᱸᱭ ᱠᱚ ᱡᱩᱫᱤ ᱵᱟᱯᱮ ᱟᱸᱡᱚᱢ ᱠᱟᱜᱼᱟ, ᱛᱚᱵᱮ ᱫᱚ ᱟᱸᱡᱚᱢ ᱛᱟᱵᱚᱱ ᱯᱮ ᱟᱨ ᱧᱮᱞ ᱛᱟᱵᱚᱱ ᱯᱮ᱾ ᱜᱚᱴᱟ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱠᱷᱚᱱ ᱟᱭᱢᱟ ᱠᱷᱮᱨᱣᱟᱲ ᱦᱚᱯᱚᱱ ᱦᱟᱹᱠᱩ ᱥᱟᱵ ᱵᱟᱠᱷᱨᱟ ᱟᱞᱮ ᱟᱹᱛᱩ ᱥᱮᱱ ᱠᱚ ᱥᱚᱦᱚᱨ ᱥᱮᱴᱮᱨ ᱟᱠᱟᱱᱟ᱾ ᱡᱷᱚᱛᱚ ᱫᱚ ᱵᱟᱠᱚ ᱥᱚᱦᱚᱨ ᱥᱮᱴᱮᱨ ᱟᱠᱟᱱᱟ᱾ ᱚᱠᱚᱭ ᱠᱚᱫᱚ ᱩᱰᱟᱹᱱ ᱛᱮ, ᱚᱠᱚᱭ ᱠᱚᱫᱚ ᱴᱨᱮᱱ ᱛᱮ, ᱚᱠᱚᱭ ᱠᱚᱫᱚ ᱰᱚᱢᱯᱷᱚᱨ ᱛᱮ, ᱚᱠᱚᱭ ᱠᱚᱫᱚ ᱴᱨᱟᱠᱴᱚᱨ ᱛᱮ, ᱚᱠᱚᱭ ᱠᱚᱫᱚ ᱚᱴᱳ ᱛᱮ, ᱚᱠᱚᱭ ᱠᱚᱫᱚ ᱵᱟᱭᱤᱠ ᱛᱮ ᱟᱨ ᱚᱠᱚᱭ ᱠᱚᱫᱚ ᱥᱟᱭᱠᱮᱞ ᱛᱮ᱾ ᱤᱱᱟᱹ ᱵᱟᱫᱮ ᱮᱴᱟᱜ ᱠᱚ ᱫᱚ ᱵᱤᱧ ᱞᱮᱠᱟ ᱥᱚᱦᱚᱨ ᱠᱟᱛᱮᱫ ᱠᱚ ᱥᱮᱴᱮᱨ ᱟᱠᱟᱱᱟ᱾ ᱡᱷᱚᱛᱚ ᱞᱮᱠᱟᱱ ᱠᱷᱮᱨᱣᱟᱲ ᱢᱟᱹᱱᱢᱤ ᱠᱚᱜᱮ ᱠᱚ ᱥᱮᱴᱮᱨ ᱞᱮᱱᱟ, ᱢᱮᱱᱫᱚ ᱜᱤᱫᱽᱨᱟᱹ ᱴᱷᱮᱱ ᱠᱷᱚᱱ ᱮᱛᱚᱦᱚᱵ ᱠᱟᱛᱮᱫ ᱦᱟᱲᱟᱢ ᱵᱩᱰᱷᱤ ᱫᱷᱟᱹᱵᱤᱡ᱾ ᱚᱱᱟ ᱥᱟᱞᱟᱜ ᱛᱮ ᱵᱟᱞᱮ ᱜᱤᱫᱽᱨᱟᱹ ᱠᱚᱦᱚᱸ ᱵᱟᱹᱠᱤ ᱵᱟᱠᱚ ᱛᱟᱦᱮᱸ ᱠᱟᱱᱟ᱾ ᱵᱟᱞᱮ ᱜᱤᱫᱽᱨᱟᱹ ᱠᱚᱦᱚᱸ ᱦᱚᱵᱚᱨ ᱠᱟᱛᱮᱫ ᱛᱤᱱᱟᱹᱜ ᱜᱟᱱ ᱟᱭᱳ ᱪᱚᱝ ᱱᱚᱰᱮ ᱦᱟᱹᱠᱩ ᱥᱟᱵ ᱵᱟᱠᱷᱨᱟ ᱠᱚ ᱥᱮᱴᱮᱨ ᱞᱮᱱᱟ᱾ ᱠᱷᱟᱹᱞᱤ ᱥᱮᱴᱮᱨ ᱥᱩᱢᱩᱝ ᱫᱚ ᱵᱟᱝᱟ, ᱡᱷᱚᱛᱚ ᱦᱚᱲ ᱜᱮ ᱥᱮᱴᱮᱨ ᱥᱟᱞᱟᱜ ᱛᱮ ᱢᱤᱢᱤᱫᱴᱟᱝ ᱡᱟᱞᱟᱢ ᱟᱹᱜᱩ ᱠᱟᱛᱮᱫ ᱠᱚ ᱥᱮᱴᱮᱨ ᱞᱮᱱᱟ᱾ ᱡᱷᱚᱛᱚ ᱦᱚᱲᱟᱜ ᱛᱤ ᱨᱮᱜᱮ ᱢᱤᱢᱤᱫᱴᱟᱝ ᱡᱟᱞᱟᱢ ᱫᱚ ᱛᱟᱦᱮᱸ ᱠᱟᱱ ᱜᱮᱭᱟ᱾ ᱚᱠᱚᱭ ᱫᱚ ᱯᱟᱨᱠᱚᱢ ᱡᱟᱞᱟᱢ, ᱚᱠᱚᱭ ᱫᱚ ᱯᱚᱞᱚᱝᱠᱚ ᱡᱟᱞᱟᱢ, ᱚᱠᱚᱭ ᱫᱚ ᱯᱷᱨᱤᱡᱽ ᱡᱟᱞᱟᱢ, ᱚᱠᱚᱭ ᱫᱚ ᱢᱩᱥᱨᱤ ᱡᱟᱞᱟᱢ, ᱚᱠᱚᱭ ᱫᱚ ᱪᱟᱯᱟᱫ ᱡᱟᱞᱟᱢ, ᱚᱠᱚᱭ ᱫᱚ ᱜᱟᱹᱨᱤ ᱡᱟᱞᱟᱢ, ᱚᱠᱚᱭ ᱫᱚ ᱴᱷᱮᱞᱟᱣ ᱡᱟᱞᱟᱢ, ᱚᱠᱚᱭ ᱫᱚ ᱜᱤᱛᱤᱡ ᱡᱟᱞᱟᱢ, ᱚᱠᱚᱭ ᱫᱚ ᱛᱟᱵᱮᱨ ᱡᱟᱞᱟᱢ, ᱚᱠᱚᱭ ᱫᱚ ᱤᱠᱲᱩᱢ ᱡᱟᱞᱟᱢ, ᱡᱷᱚᱛᱚ ᱞᱮᱠᱟᱱᱟᱜ ᱡᱟᱞᱟᱢ ᱟᱹᱜᱩ ᱠᱟᱛᱮᱫ ᱜᱮ ᱱᱚᱰᱮ ᱫᱚᱠᱚ ᱥᱮᱴᱮᱨ ᱞᱮᱱᱟ᱾ ᱦᱟᱦᱟᱲᱟ ᱠᱟᱛᱷᱟ ᱫᱚ ᱱᱚᱣᱟ ᱠᱟᱱᱟ, ᱠᱚᱲᱟᱯᱟᱲᱟ ᱟᱹᱛᱩ ᱨᱤᱱᱤᱡ ᱴᱷᱟᱹᱢᱩᱜ ᱧᱩᱛᱩᱢᱟᱱ ᱠᱚᱲᱟᱣᱟᱜ ᱡᱟᱞᱟᱢ ᱨᱮ ᱢᱤᱫᱴᱟᱝ ᱱᱩᱱ ᱢᱟᱨᱟᱝ ᱜᱟᱞᱟᱭ ᱦᱟᱹᱠᱩᱭ ᱯᱟᱲᱟᱣ ᱞᱮᱱᱟᱭ᱾ ᱢᱚᱬᱮ ᱜᱚᱴᱟᱝ ᱟᱹᱛᱩ ᱨᱤᱱ ᱠᱚᱲᱟ ᱠᱩᱲᱤ ᱦᱟᱲᱟᱢ ᱵᱩᱰᱷᱤ ᱢᱮᱥᱟ ᱠᱟᱛᱮᱫ ᱠᱚ ᱛᱩᱞ ᱨᱟᱠᱟᱵ ᱠᱮᱫᱮᱭᱟ᱾ ᱵᱷᱟᱹᱵᱤ ᱞᱮᱫᱼᱟ ᱠᱚ ᱩᱱᱤ ᱢᱤᱫᱴᱟᱝ ᱦᱟᱹᱠᱩ ᱛᱮᱜᱮ 6 ᱪᱟᱸᱫᱚ ᱜᱟᱱ ᱠᱚ ᱡᱚᱢ ᱟᱹᱥᱩᱞᱚᱜᱼᱟ, ᱢᱮᱱᱠᱷᱟᱱ ᱨᱟᱠᱟᱵ ᱦᱩᱭ ᱯᱚᱨᱮ ᱠᱚ ᱧᱮᱞ ᱠᱮᱫᱼᱟ ᱚᱱᱟ ᱫᱚ ᱢᱤᱫᱴᱟᱝ ᱠᱟᱴ ᱢᱩᱸᱰᱷᱟᱹᱫ ᱛᱟᱦᱮᱸ ᱠᱟᱱᱟ᱾ ᱫᱟᱭᱟ ᱜᱮ᱾ ᱟᱨ ᱢᱤᱫ ᱫᱷᱟᱣ ᱵᱟᱹᱲᱜᱷᱩᱴᱩ ᱟᱹᱛᱩ ᱨᱤᱱᱤᱡ ᱴᱮᱨᱟ ᱧᱩᱛᱩᱢᱟᱱ ᱰᱟᱺᱜᱩᱣᱟᱹ ᱠᱚᱲᱟ ᱢᱤᱫᱴᱟᱝ ᱠᱟᱨᱥᱞᱟ ᱦᱟᱹᱠᱩᱭ ᱥᱟᱵ ᱯᱩᱪᱩᱡ ᱠᱮᱫᱮᱭᱟᱭ᱾ ᱥᱟᱵ ᱯᱩᱪᱩᱡ ᱠᱮᱫᱮ ᱛᱟᱭᱚᱢ ᱩᱱᱤ ᱠᱟᱨᱥᱞᱟ ᱦᱟᱹᱠᱩ ᱫᱚ ᱢᱤᱫᱴᱟᱝ ᱜᱚᱸᱜᱷᱚᱨ ᱨᱮᱭ ᱵᱚᱞᱚᱭᱮᱱᱟᱭ᱾ ᱚᱱᱟ ᱜᱚᱸᱜᱷᱚᱨ ᱨᱮ ᱩᱱᱤ ᱴᱮᱨᱟ ᱧᱩᱛᱩᱢᱟᱱ ᱰᱟᱺᱜᱩᱣᱟᱹ ᱠᱚᱲᱟ ᱥᱩᱜ ᱥᱩᱜ ᱛᱮ ᱱᱩᱱᱟᱹᱜ ᱜᱟᱹᱦᱤᱨ ᱮ ᱥᱩᱜ ᱠᱮᱜᱼᱟᱭ, 3 ᱯᱷᱩᱴ ᱜᱟᱹᱦᱤᱨ ᱜᱟᱱᱮ ᱵᱚᱞᱚᱭᱮᱱᱟᱭ, ᱢᱮᱱᱠᱷᱟᱱ ᱵᱟᱭ ᱚᱰᱚᱠ ᱫᱟᱲᱮᱭᱟᱜᱼᱟᱭ᱾ ᱢᱩᱪᱟᱹᱫ ᱨᱮ ᱡᱮᱥᱤᱯᱤ ᱟᱹᱜᱩ ᱠᱟᱛᱮᱫ ᱩᱱᱤ ᱠᱚ ᱜᱚᱦᱚᱲ ᱚᱰᱚᱠ ᱠᱮᱫᱮᱭᱟ᱾ ᱮᱱᱛᱮ ᱨᱮᱦᱚᱸ ᱦᱚᱲ ᱫᱚ ᱵᱟᱭ ᱜᱚᱡ ᱞᱮᱱᱟᱭ, ᱪᱮᱫᱟᱜ ᱥᱮ ᱚᱠᱥᱤᱡᱮᱱ ᱵᱳᱛᱚᱞ ᱤᱫᱤ ᱠᱟᱛᱮᱫ ᱩᱱᱤ ᱫᱚᱭ ᱩᱱᱩᱢ ᱞᱮᱱᱟᱭ᱾ ᱟᱨ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱢᱤᱫ ᱫᱷᱟᱣ ᱨᱮ ᱡᱷᱚᱛᱚ ᱦᱚᱲᱟᱜ ᱡᱟᱞᱟᱢ ᱨᱮᱜᱮ ᱢᱤᱫᱴᱟᱝ ᱠᱷᱚᱱ ᱵᱟᱨᱭᱟ ᱦᱟᱹᱠᱩ ᱜᱮᱠᱚ ᱯᱟᱲᱟᱜ ᱠᱟᱱ ᱛᱟᱦᱮᱸᱜᱼᱟ, ᱵᱟᱹᱲᱛᱤ ᱦᱟᱹᱠᱩ ᱫᱚ ᱵᱟᱠᱚ ᱯᱟᱲᱟᱜ ᱠᱟᱱ ᱛᱟᱦᱮᱸᱜᱼᱟ᱾ ᱨᱤᱥᱟᱨᱪ ᱵᱟᱲᱟ ᱠᱟᱛᱮ ᱛᱟᱭᱚᱢ ᱛᱮ ᱵᱟᱰᱟᱭᱮᱱᱟ ᱡᱮ ᱠᱳᱨᱳᱱᱟ ᱵᱮᱢᱟᱨ ᱪᱟᱹᱞᱩ ᱟᱠᱟᱱ ᱠᱷᱟᱹᱛᱤᱨ ᱦᱟᱹᱠᱩ ᱵᱷᱤᱛᱤᱨ ᱨᱮ ᱢᱤᱫᱴᱟᱝ ᱢᱤᱴᱤᱝ ᱦᱩᱭ ᱞᱮᱱᱟ᱾ ᱟᱠᱚ ᱵᱷᱤᱛᱤᱨ ᱨᱮ ᱰᱤᱥᱟᱭᱤᱰ ᱠᱟᱜᱼᱟ ᱠᱚ, ᱰᱤᱥᱤᱥᱚᱱ ᱠᱚ ᱦᱟᱛᱟᱣ ᱠᱟᱜᱼᱟ ᱡᱮ ᱢᱤᱫᱴᱟᱝ ᱡᱟᱞᱟᱢ ᱨᱮ ᱢᱤᱫ ᱫᱷᱟᱣ ᱨᱮ ᱢᱤᱫᱴᱟᱝ ᱠᱤ ᱵᱟᱨᱭᱟ ᱦᱟᱹᱠᱩ ᱜᱮᱠᱤᱱ ᱯᱟᱲᱟᱜᱼᱟ᱾ ᱡᱩᱫᱤ ᱵᱟᱹᱲᱛᱤ ᱠᱚ ᱯᱟᱲᱟᱜᱼᱟ, ᱛᱚᱵᱮ ᱫᱚ ᱠᱳᱨᱳᱱᱟ ᱵᱮᱢᱟᱨ ᱯᱟᱞᱮ ᱧᱟᱢ ᱠᱚᱣᱟ᱾ ᱚᱱᱟ ᱵᱚᱛᱚᱨ ᱛᱮ ᱡᱷᱚᱛᱚ ᱦᱚᱲᱟᱜ ᱡᱟᱞᱟᱢ ᱨᱮᱜᱮ ᱢᱤᱫᱴᱟᱝ ᱠᱷᱚᱱ ᱵᱟᱨᱭᱟ ᱦᱟᱹᱠᱩ ᱜᱮᱠᱚ ᱯᱟᱲᱟᱜ ᱠᱟᱱ ᱛᱟᱦᱮᱸᱜᱼᱟ᱾ ᱟᱠᱚ ᱵᱷᱤᱛᱤᱨ ᱨᱮᱦᱚᱸ ᱰᱤᱥᱴᱮᱱᱥ ᱠᱚ ᱢᱮᱱᱴᱮᱱᱮᱫ ᱛᱟᱦᱮᱸᱜᱼᱟ᱾ ᱟᱨ ᱢᱤᱫᱴᱟᱝ ᱢᱟᱨᱟᱝ ᱠᱷᱚᱵᱚᱨ ᱦᱩᱭᱩᱜ ᱠᱟᱱᱟ, ᱰᱷᱚᱰᱟ ᱠᱩᱞᱦᱤ ᱟᱹᱛᱩ ᱨᱤᱱ ᱰᱟᱺᱜᱩᱣᱟᱹ ᱠᱩᱲᱤ ᱜᱟᱫᱮᱞ ᱢᱤᱫᱴᱟᱝ ᱡᱟᱞᱟᱢ ᱟᱹᱜᱩ ᱠᱟᱛᱮᱫ ᱠᱚ ᱥᱮᱴᱮᱨ ᱞᱮᱱᱟ᱾ ᱚᱱᱟ ᱡᱟᱞᱟᱢ ᱨᱮᱱᱟᱜ ᱰᱤᱥᱴᱮᱱᱥ ᱛᱟᱦᱮᱸ ᱠᱟᱱᱟ 1 ᱠᱤᱞᱳᱢᱤᱴᱟᱨ ᱜᱟᱱ᱾ ᱚᱱᱟ 1 ᱠᱤᱞᱳᱢᱤᱴᱟᱨ ᱡᱟᱞᱟᱢ ᱧᱮᱞᱛᱮ ᱜᱟᱰᱟ ᱨᱤᱱ ᱟᱫᱷᱟ ᱦᱟᱹᱠᱩ ᱫᱚ ᱦᱟᱨᱴ ᱮᱴᱟᱠ ᱛᱮᱠᱚ ᱜᱚᱡ ᱞᱮᱱᱟ᱾ ᱤᱱᱟᱹ ᱛᱟᱭᱚᱢ ᱥᱚᱸᱜᱮ ᱥᱚᱸᱜᱮ ᱩᱱᱠᱩ ᱜᱚᱡ ᱟᱠᱟᱱ ᱦᱟᱹᱠᱩ ᱢᱤᱫᱴᱟᱝ ᱵᱷᱩᱜᱟᱹᱜ ᱡᱟᱞᱟᱢ ᱛᱮ ᱦᱚᱥᱯᱤᱴᱟᱞ ᱠᱚ ᱤᱫᱤ ᱠᱮᱫ ᱠᱚᱣᱟ᱾ ᱦᱚᱥᱯᱤᱴᱟᱞ ᱨᱮ ᱥᱟᱱᱟᱢ ᱰᱟᱠᱛᱚᱨ ᱠᱚ ᱪᱮᱠᱚᱯ ᱯᱚᱨᱮ ᱢᱤᱫ ᱛᱮᱠᱚ ᱢᱮᱱ ᱠᱮᱜᱼᱟ, "I am sorry." Postmortem report ᱨᱮ ᱚᱰᱚᱠ ᱮᱱᱟ, ᱩᱱᱠᱩ ᱦᱟᱹᱠᱩ ᱫᱚ ᱠᱳᱨᱳᱱᱟ ᱵᱮᱢᱟᱨ ᱛᱮᱠᱚ ᱜᱚᱡ ᱟᱠᱟᱱᱟ᱾ ᱟᱨ ᱢᱤᱫᱴᱟᱝ ᱡᱷᱚᱛᱚ ᱠᱷᱚᱡ ᱢᱟᱨᱟᱝ ᱠᱷᱚᱵᱚᱨ ᱦᱩᱭᱩᱜ ᱠᱟᱱᱟ, ᱦᱟᱹᱠᱩ ᱥᱟᱵ ᱛᱩᱞᱩᱡ ᱜᱮ ᱢᱤᱫᱴᱟᱝ ᱠᱚᱲᱟ ᱟᱨ ᱠᱩᱲᱤᱭᱟᱜ ᱡᱟᱞᱟᱢ ᱛᱟᱹᱠᱤᱡ ᱮᱱᱟ᱾ ᱡᱟᱞᱟᱢ ᱛᱟᱹᱠᱤᱡ ᱮᱱ ᱛᱟᱭᱚᱢ ᱟᱹᱠᱤᱱᱟᱜ ᱢᱮᱫ ᱢᱮᱫ ᱛᱟᱹᱠᱤᱡ ᱮᱱᱟ᱾ ᱟᱹᱠᱤᱱᱟᱜ ᱢᱮᱫ ᱢᱮᱫ ᱛᱟᱹᱠᱤᱡ ᱮᱱ ᱛᱟᱭᱚᱢ ᱟᱹᱠᱤᱱ ᱵᱷᱤᱛᱤᱨ ᱨᱮ ᱫᱩᱞᱟᱹᱲ ᱥᱟᱨᱥᱟᱭᱮᱱᱟ᱾ ᱫᱩᱞᱟᱹᱲ ᱥᱟᱨᱥᱟᱭᱮᱱ ᱛᱟᱭᱚᱢ ᱦᱟᱹᱠᱩ ᱥᱟᱵ ᱢᱩᱪᱟᱹᱫ ᱵᱟᱲᱟ ᱛᱮᱫᱚ ᱩᱱᱠᱤᱱ ᱫᱚᱠᱤᱱ ᱟᱺᱜᱤᱨ ᱮᱱᱟ᱾ ᱱᱚᱣᱟ ᱟᱺᱜᱤᱨ ᱠᱟᱛᱷᱟ ᱟᱸᱡᱚᱢ ᱛᱮ ᱨᱟᱹᱜᱤ ᱛᱮ ᱠᱩᱲᱤ ᱟᱡ ᱵᱟᱵᱟ ᱥᱩᱨ ᱨᱮᱱᱟᱜ ᱯᱩᱞᱤᱥ ᱥᱴᱮᱥᱚᱱ ᱨᱮ ᱢᱤᱫᱴᱟᱝ FIR ᱮ ᱮᱢ ᱠᱟᱜᱼᱟᱭ ᱦᱟᱹᱠᱩ ᱧᱩᱛᱩᱢ ᱛᱮ᱾ ᱦᱟᱹᱠᱩ ᱢᱮᱱᱟᱜ ᱠᱚ ᱠᱷᱟᱹᱛᱤᱨ ᱤᱧᱤᱡ ᱦᱚᱯᱚᱱ ᱮᱨᱟ ᱛᱮᱦᱮᱧᱮ ᱟᱺᱜᱤᱨ ᱮᱱᱟᱭ, ᱚᱱᱟ ᱠᱷᱟᱹᱛᱤᱨ ᱥᱟᱱᱟᱢ ᱦᱟᱹᱠᱩ ᱠᱚ ᱟᱨᱮᱥᱴ ᱞᱟᱹᱠᱛᱤ ᱠᱟᱱᱟ᱾ ᱟᱸᱡᱚᱢ ᱠᱮᱫ ᱛᱟᱵᱚᱱᱟᱯᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱱᱚᱣᱟ ᱦᱟᱹᱠᱩ ᱥᱟᱵ ᱠᱚᱢᱯᱤᱴᱤᱥᱚᱱ ᱨᱮ ᱛᱤᱱᱟᱹᱜ ᱮᱴᱠᱮᱴᱚᱬᱮ ᱦᱩᱭ ᱞᱮᱱᱟ ᱢᱮᱱᱛᱮ᱾ ᱱᱤᱛᱚᱜ ᱟᱸᱡᱚᱢ ᱛᱟᱵᱚᱱ ᱯᱮ ᱚᱠᱚᱭ ᱠᱚ ᱡᱤᱛᱠᱟᱹᱨ ᱟᱠᱟᱱᱟ ᱱᱚᱣᱟ ᱦᱟᱹᱠᱩ ᱥᱟᱵ ᱠᱚᱢᱯᱤᱴᱤᱥᱚᱱ ᱨᱮ᱾ ᱦᱟᱹᱠᱩ ᱥᱟᱵ ᱠᱚᱢᱯᱤᱴᱤᱥᱚᱱ ᱨᱮ ᱡᱤᱛᱠᱟᱹᱨ ᱟᱠᱟᱱᱟᱭ ᱢᱤᱫᱴᱟᱝ ᱴᱷᱩᱢᱯᱩ ᱢᱩᱨᱢᱩ ᱧᱩᱛᱩᱢᱟᱱ ᱠᱚᱲᱟ, ᱟᱹᱛᱩ ᱛᱟᱭ ᱡᱟᱞᱜᱷᱟᱹᱭ᱾ ᱟᱨ ᱱᱩᱭᱮ ᱡᱤᱛᱠᱟᱹᱨ ᱮᱱ ᱛᱟᱭᱚᱢ ᱥᱤᱨᱯᱷᱟᱹ ᱞᱮᱠᱟᱛᱮ ᱛᱤᱱᱟᱹᱜ ᱜᱟᱱ ᱥᱤᱨᱯᱷᱟᱹ ᱪᱚᱝ ᱮ ᱟᱢᱮᱴ ᱞᱮᱫᱼᱟᱭ᱾ ᱚᱱᱟ ᱥᱤᱨᱯᱷᱟᱹ ᱫᱚ ᱦᱟᱹᱠᱩ ᱢᱤᱱᱤᱥᱴᱚᱨ ᱦᱮᱡ ᱠᱟᱛᱮᱫ ᱮ ᱮᱢᱟᱫᱮ ᱛᱟᱦᱮᱸᱫ ᱟᱭ᱾ ᱚᱱᱟ ᱥᱤᱨᱯᱷᱟᱹ ᱫᱚ ᱦᱩᱭᱩᱜ ᱠᱟᱱᱟ 5 ᱠᱤᱞᱳ ᱤᱪᱟᱹᱜ ᱦᱟᱹᱠᱩ ᱱᱤᱥᱩᱣᱟᱹ, 1 ᱠᱤᱞᱳ ᱰᱟᱺᱜᱩᱣᱟᱹ ᱜᱟᱞᱟᱭ ᱦᱟᱹᱠᱩ, ᱟᱨ 1 ᱠᱤᱞᱳ ᱨᱟᱺᱰᱤ ᱯᱩᱴᱷᱤ ᱦᱟᱹᱠᱩ, ᱚᱱᱟ ᱥᱟᱞᱟᱜ ᱛᱮ ᱟᱨ 1 ᱠᱤᱞᱳ ᱫᱚ ᱪᱷᱟᱹᱲᱩᱭ ᱵᱩᱸᱵᱩᱡ᱾ ᱟᱸᱡᱚᱢ ᱠᱮᱫ ᱛᱟᱵᱚᱱᱟᱯᱮ ᱵᱚᱭᱦᱟ ᱢᱤᱥᱤ ᱠᱚ, ᱛᱮᱦᱮᱧᱟᱜ ᱱᱚᱣᱟ ᱦᱟᱹᱠᱩ ᱥᱟᱵ ᱠᱚᱢᱯᱤᱴᱤᱥᱚᱱ ᱨᱮ ᱚᱠᱚᱭ ᱡᱤᱛᱠᱟᱹᱨ ᱮᱱᱟᱭ ᱟᱨ ᱪᱮᱫ ᱥᱤᱨᱯᱟᱹᱭ ᱟᱢᱮᱴ ᱠᱮᱜᱼᱟ ᱢᱮᱱᱛᱮ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱢᱩᱪᱟᱹᱫ ᱨᱮ ᱢᱤᱫᱴᱟᱝ ᱠᱟᱛᱷᱟᱧ ᱞᱟᱹᱭ ᱥᱚᱫᱚᱨᱟ, ᱱᱚᱣᱟ ᱵᱷᱤᱰᱤᱭᱳ ᱧᱮᱞ ᱠᱟᱛᱮ ᱡᱩᱫᱤ ᱠᱩᱥᱤ ᱨᱟᱹᱥᱠᱟᱹ ᱯᱮ ᱵᱩᱡᱷᱟᱹᱣ ᱠᱟᱜ ᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱵᱷᱤᱰᱤᱭᱳ ᱫᱚ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱡᱟᱦᱟᱸ ᱛᱤᱱᱟᱹᱜ ᱯᱮ ᱫᱟᱲᱮᱭᱟᱜ ᱠᱟᱱᱟ᱾ ᱢᱤᱫᱴᱟᱝ ᱪᱷᱩᱨᱤ ᱟᱹᱜᱩ ᱠᱟᱛᱮ ᱚᱱᱟ ᱵᱷᱤᱰᱤᱭᱳ ᱛᱟᱞᱟᱨᱮ ᱯᱩᱨᱟᱹ ᱠᱷᱩᱸᱰᱤ ᱠᱷᱩᱸᱰᱤ ᱠᱟᱛᱮ ᱱᱚᱝᱠᱟ ᱜᱮᱫ ᱠᱟᱛᱮ ᱦᱟᱹᱱᱤ ᱱᱟᱹᱭ ᱥᱮᱭᱟᱨ ᱟᱠᱚ ᱛᱟᱵᱚᱱ ᱯᱮ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾